ᱡᱟᱨᱯᱟ ᱡᱟᱦᱮᱨ ᱦᱚᱲ ᱠᱚᱣᱟᱜ ᱵᱚᱦᱚᱜ ᱨᱮ ᱜᱩᱨᱤᱡ ᱢᱮᱱᱟᱜ ᱟᱠᱟᱫᱼᱟ᱾ ᱢᱤᱫ ᱫᱷᱟᱣ ᱫᱚ ᱵᱟᱝ, ᱵᱟᱵᱟᱨ ᱫᱷᱟᱣ ᱜᱩᱨᱩ ᱜᱚᱢᱠᱮ ᱚᱯᱚᱢᱟᱱ ᱚᱵᱚᱦᱮᱲᱟᱭ ᱠᱟᱱᱟ ᱠᱚ᱾ ᱵᱩᱡᱷᱟᱹᱜ ᱠᱟᱱᱟ ᱠᱩᱢᱩᱴ ᱠᱚᱣᱟᱜ ᱢᱟᱱᱚᱥᱤᱠ ᱥᱛᱷᱤᱛᱤ ᱴᱷᱤᱠ ᱵᱟᱹᱱᱩᱜ ᱟᱠᱟᱫᱼᱟ, ᱵᱮᱥ ᱰᱟᱠᱛᱚᱨ ᱴᱷᱮᱱ ᱫᱮᱠᱷᱟᱣ ᱫᱚᱨᱠᱟᱨ ᱟᱠᱚᱣᱟᱜ ᱢᱟᱱᱚᱥᱤᱠ ᱥᱛᱷᱤᱛᱤ᱾ ᱢᱮᱠᱥᱤᱢᱟᱢ ᱡᱟᱦᱟᱸᱭ ᱨᱤᱡᱟᱨᱵᱷᱮᱥᱚᱱ ᱤᱫᱤ ᱠᱟᱛᱮ ᱮ ᱪᱟᱹᱠᱨᱤ ᱟᱠᱟᱫᱼᱟ, ᱪᱮᱫ ᱠᱷᱟᱹᱛᱤᱨ ᱤᱧ ᱨᱤᱡᱟᱨᱵᱷᱮᱥᱚᱱ ᱤᱧ ᱧᱟᱢᱮᱜᱼᱟ, ᱱᱚᱣᱟ ᱦᱚᱸ ᱵᱟᱭ ᱵᱟᱲᱟᱭ ᱟᱠᱟᱫᱼᱟ, ᱠᱚᱝᱠᱞᱚ ᱛᱟᱦᱮᱸ ᱠᱟᱱ᱾ ᱦᱚᱞᱟ ᱨᱚᱵᱤᱵᱟᱨ ᱦᱤᱞᱳᱜ ᱡᱟᱨᱯᱟ ᱡᱟᱦᱮᱨ ᱢᱮᱱᱫᱚ ᱵᱷᱩᱵᱽᱱᱮᱥᱚᱨ ᱨᱮ ᱵᱟᱦᱟ ᱠᱚ ᱵᱚᱸᱜᱟᱭᱮᱱᱟ᱾ ᱵᱟᱦᱟ ᱢᱮᱱᱫᱚ ᱵᱟᱦᱟ ᱠᱚ ᱵᱚᱸᱜᱟᱭᱮᱱᱟ, ᱟᱹᱰᱤ ᱦᱟᱡᱟᱨ ᱦᱟᱡᱟᱨ ᱦᱚᱲ ᱠᱚ ᱡᱟᱣᱨᱟᱭᱮᱱᱟ᱾ ᱱᱩᱠᱩ ᱡᱟᱦᱟᱸ ᱠᱩᱢᱩᱴ ᱢᱮᱱᱟᱜ ᱟᱠᱟᱫ ᱠᱚᱣᱟ, ᱱᱩᱠᱩ ᱱᱚᱣᱟ ᱜᱮ ᱟᱠᱚᱣᱟᱜ ᱠᱟᱹᱢᱤ ᱠᱚᱨᱮ ᱠᱷᱚᱱ ᱯᱨᱚᱢᱟᱬᱚᱜ ᱠᱟᱱᱟ ᱫᱚ, ᱜᱩᱨᱩ ᱜᱚᱢᱠᱮ ᱫᱚ ᱩᱱᱠᱩ ᱵᱟᱝ ᱠᱚ ᱥᱚᱱᱢᱟᱱᱟᱭᱟ, ᱚᱵᱚᱦᱮᱲᱟᱭᱟ ᱠᱚ᱾ ᱠᱷᱟᱹᱞᱤ ᱟᱡᱟᱜ ᱧᱩᱛᱩᱢ ᱡᱟᱦᱟᱸ ᱛᱤᱱ ᱨᱮ ᱫᱚᱨᱠᱟᱨᱟ, ᱤᱱ ᱜᱷᱟᱹᱲᱤᱡ ᱠᱚ ᱵᱮᱵᱷᱟᱨᱟ, ᱟᱨ ᱵᱟᱹᱠᱤ ᱥᱚᱢᱚᱭ ᱫᱚ ᱤᱜᱱᱳᱨᱮᱭᱟ ᱠᱚ, ᱥᱟᱭᱤᱰ ᱜᱤᱰᱤ ᱠᱟᱭᱟ ᱠᱚ᱾ ᱦᱮᱸ, ᱚᱠᱚᱭ ᱠᱟᱱᱟᱭ ᱜᱩᱨᱩ ᱜᱚᱢᱠᱮ? ᱱᱚᱜᱼᱚᱭ ᱱᱚᱝᱠᱟ ᱟᱠᱚᱣᱟᱜ ᱢᱟᱱᱥᱤᱠ ᱥᱛᱷᱤᱛᱤ ᱢᱮᱱᱟᱜ ᱟᱠᱟᱫ᱾ ᱡᱟᱦᱟᱸ ᱨᱤᱡᱟᱨᱵᱷᱮᱥᱚᱱ, ᱡᱟᱦᱟᱸ ᱥᱚᱢᱟᱡᱽ ᱠᱷᱚᱱ ᱨᱤᱡᱟᱨᱵᱷᱮᱥᱚᱱ ᱧᱟᱢ ᱠᱟᱛᱮ ᱛᱮᱦᱮᱧ ᱟᱠᱚ ᱠᱚ ᱪᱟᱹᱠᱨᱤ ᱠᱟᱱ ᱫᱚ, ᱚᱱᱟ ᱥᱚᱢᱟᱡᱽ ᱨᱮᱱ ᱢᱤᱫᱴᱟᱝ ᱟᱭᱰᱚᱞ, ᱩᱱᱤ ᱠᱚ ᱚᱵᱚᱦᱮᱲᱟ ᱚᱯᱚᱢᱟᱱᱮ ᱠᱟᱱᱟ᱾ ᱢᱟᱱᱮ ᱵᱷᱟᱹᱵᱤ ᱯᱮ, ᱱᱩᱠᱩᱣᱟᱜ ᱢᱟᱱᱥᱤᱠ ᱨᱮ, ᱱᱩᱠᱩᱣᱟᱜ ᱢᱟᱱᱥᱤᱠ ᱥᱛᱷᱤᱛᱤ ᱚᱠᱟ ᱞᱮᱠᱟ ᱵᱮᱱᱟᱣ ᱟᱠᱟᱱᱟ, ᱪᱮ ᱱᱩᱠᱩᱣᱟᱜ ᱢᱟᱱᱥᱤᱠ ᱵᱷᱤᱛᱤᱨ ᱨᱮ, ᱢᱟᱱᱚᱥᱤᱠᱚᱛᱟ ᱵᱷᱤᱛᱤᱨ ᱨᱮ ᱚᱠᱟ ᱞᱮᱠᱟ ᱜᱩᱨᱩ ᱜᱚᱢᱠᱮ ᱯᱨᱚᱛᱤ ᱩᱭᱦᱟᱹᱨ ᱢᱮᱱᱟᱜ ᱟᱠᱟᱫ᱾ ᱟᱯᱮ ᱯᱮ ᱵᱟᱦᱟᱭᱮᱱᱟ, ᱠᱚᱲᱟ ᱠᱩᱲᱤ ᱯᱮ ᱧᱟᱯᱟᱢ ᱦᱚᱪᱚ ᱠᱮᱫ ᱠᱚᱣᱟ, ᱮᱱᱮᱡ ᱥᱮᱨᱮᱧ ᱦᱚᱪᱚ ᱠᱮᱫ ᱠᱚᱣᱟ ᱯᱮ, ᱪᱮ ᱟᱯᱮ ᱥᱚᱲᱮ ᱯᱮ ᱡᱚᱢ ᱠᱮᱜᱼᱟ, ᱪᱮ ᱟᱯᱮ ᱨᱚᱵᱤᱵᱟᱨ ᱦᱤᱞᱳᱜ ᱜᱮᱯᱮ ᱵᱟᱦᱟᱜ ᱠᱟᱱᱟ, ᱚᱱᱟ ᱟᱞᱮ ᱵᱟᱞᱮ ᱢᱮᱱᱮᱜᱼᱟ᱾ ᱵᱟᱞᱮ ᱢᱮᱱᱮᱜᱼᱟ ᱫᱚ ᱢᱤᱫᱴᱟᱝ ᱟᱹᱛᱩ ᱴᱚᱞᱟ ᱯᱟᱲᱟ ᱠᱷᱚᱱ ᱥᱟᱦᱟᱜ ᱞᱟᱹᱜᱤᱫ ᱵᱟᱡᱟᱨ ᱨᱮ ᱥᱮᱱ ᱠᱟᱛᱮ ᱡᱟᱦᱮᱨ ᱯᱮ ᱵᱮᱨᱮᱫ ᱠᱮᱜᱼᱟ ᱟᱨ ᱫᱤᱥᱚᱢ ᱡᱟᱦᱮᱨ ᱯᱮ ᱧᱩᱛᱩᱢ ᱠᱮᱜᱼᱟ ᱟᱨ ᱚᱸᱰᱮ ᱵᱟᱦᱟ ᱟᱨ ᱥᱚᱦᱨᱟᱭ ᱜᱮᱯᱮ ᱵᱚᱸᱜᱟᱭᱮᱜᱼᱟ, ᱮᱴᱟᱜᱟᱜ ᱠᱚᱫᱚ ᱤᱫᱩ ᱪᱚᱝ᱾ ᱚᱱᱟ ᱠᱟᱛᱷᱟ ᱵᱟᱞᱮ ᱢᱮᱱᱮᱜᱼᱟ᱾ ᱠᱚᱢ ᱥᱮ ᱠᱚᱢ ᱥᱚᱢᱟᱡᱽ ᱨᱮᱱ ᱟᱭᱰᱚᱞ ᱡᱟᱦᱟᱸᱭ ᱟᱵᱚᱣᱟᱜ ᱥᱚᱢᱟᱡᱽ ᱢᱤᱫᱴᱟᱝ ᱢᱮᱫ ᱮ ᱮᱢᱟᱫᱮᱭᱟ, ᱫᱚᱨᱥᱚᱱ ᱮ ᱮᱢᱟᱫᱮᱭᱟ, ᱩᱱᱤ ᱥᱚᱱᱢᱟᱱ ᱮᱢᱟᱭ ᱯᱮ᱾ ᱩᱱᱤ ᱥᱚᱱᱢᱟᱱ ᱦᱚᱸ ᱮᱢᱚᱜ ᱵᱟᱯᱮ ᱪᱮᱫ ᱞᱮᱭᱟ, ᱢᱮᱱᱠᱷᱟᱱ ᱟᱯᱮᱭᱟᱜ ᱮᱡᱩᱠᱮᱴᱮᱰ ᱚᱠᱟ ᱠᱟᱹᱢᱤ ᱨᱮ, ᱪᱮᱫ ᱠᱟᱹᱢᱤ ᱨᱮ ᱞᱟᱜᱟᱣ ᱮᱱᱟ ᱛᱟᱯᱮ? ᱟᱯᱮ ᱯᱮ ᱧᱮᱞ ᱟᱠᱟᱫ ᱡᱟᱨᱯᱟ ᱡᱟᱦᱮᱨ ᱵᱚᱞᱚᱜ ᱜᱷᱟᱹᱲᱤᱡ ᱡᱚᱡᱚᱢ ᱯᱟᱥᱴᱟ ᱨᱮ ᱢᱤᱫᱴᱟᱝ ᱜᱩᱨᱩ ᱜᱚᱢᱠᱮᱭᱟᱜ ᱥᱴᱟᱪᱩ ᱢᱮᱱᱟᱜ ᱟᱠᱟᱫ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱦᱩᱰᱤᱧ ᱯᱟᱨᱠ ᱠᱚ ᱵᱮᱱᱟᱣ ᱟᱠᱟᱫ᱾ ᱟᱨ ᱢᱚᱦᱤᱲᱟ ᱥᱚᱢᱤᱛᱤ ᱢᱤᱫᱴᱟᱝ ᱢᱮᱱᱟᱜᱼᱟ, ᱡᱟᱦᱮᱨ ᱟᱭᱳ ᱢᱚᱦᱤᱲᱟ ᱥᱚᱢᱤᱛᱤ ᱪᱮ ᱪᱮᱫ ᱥᱚᱢᱤᱛᱤ ᱪᱚᱝ, ᱚᱱᱟ ᱨᱮᱱᱟᱜ ᱫᱟᱭᱤᱛᱛᱚ ᱨᱮ ᱛᱟᱦᱮᱱᱟᱭ ᱩᱱᱤ ᱫᱚ᱾ ᱢᱮᱱᱠᱷᱟᱱ ᱡᱟᱨᱯᱟ ᱡᱟᱦᱮᱨ ᱵᱚᱞᱚᱜ ᱜᱷᱟᱹᱲᱤᱡ ᱡᱚᱡᱚᱢ ᱯᱟᱥᱴᱟ ᱨᱮ ᱢᱮᱱᱟᱜ ᱟᱠᱟᱫ ᱚᱱᱟ ᱥᱴᱟᱪᱩ ᱴᱷᱮᱱ ᱦᱚᱞᱟ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ, ᱢᱮᱱᱠᱷᱟᱱ ᱚᱱᱟ ᱥᱴᱟᱪᱩ ᱴᱷᱮᱱ ᱢᱤᱫᱴᱟᱝ ᱞᱟᱭᱤᱴ ᱵᱟᱝ ᱠᱚ ᱞᱟᱜᱟᱣ ᱫᱟᱲᱮᱭᱟᱫᱟ, ᱧᱩᱛ ᱨᱮᱠᱚ ᱫᱚᱦᱚ ᱠᱟᱫᱮᱭᱟ᱾ ᱦᱚᱲ ᱚᱱᱟ ᱧᱩᱛ ᱨᱮ ᱚᱸᱰᱮ ᱥᱮᱱ ᱠᱟᱛᱮ ᱯᱷᱳᱴᱳ ᱠᱚ ᱩᱴᱷᱟᱹᱜ ᱠᱟᱱᱟ᱾ ᱡᱟᱦᱟᱸᱭ ᱱᱟᱣᱟ ᱦᱚᱲ ᱠᱚᱠᱚ ᱦᱤᱡᱩᱜ ᱠᱟᱱᱟ, ᱵᱟᱝ ᱠᱚ ᱵᱟᱲᱟᱭ ᱟᱠᱟᱫ, ᱢᱮᱱᱠᱷᱟᱱ ᱚᱸᱰᱮ ᱩᱱᱠᱩ ᱠᱚ ᱧᱮᱞ ᱫᱟᱲᱮᱭᱟᱜ ᱫᱟᱦᱤᱱᱟᱝ ᱫᱚ ᱱᱚᱰᱮ ᱜᱩᱨᱩ ᱜᱚᱢᱠᱮ ᱢᱮᱱᱟᱭᱟ, ᱢᱤᱫᱴᱟᱝ ᱜᱩᱨᱩ ᱜᱚᱢᱠᱮ ᱴᱷᱟᱶ ᱠᱚ ᱮᱢᱟ ᱟᱠᱟᱫᱮᱭᱟ᱾ ᱧᱮᱞ ᱠᱮᱜᱼᱟ ᱠᱚ ᱪᱮᱫ ᱧᱩᱛ ᱨᱮ ᱜᱩᱨᱩ ᱜᱚᱢᱠᱮ ᱠᱚ ᱫᱚᱦᱚ ᱟᱠᱟᱫᱮᱭᱟ᱾ ᱢᱮᱱᱠᱷᱟᱱ ᱱᱩᱠᱩ ᱫᱚ ᱜᱩᱨᱩ ᱜᱚᱢᱠᱮ ᱫᱚ ᱵᱟᱝ ᱠᱚ ᱥᱚᱱᱢᱟᱱᱟᱭᱟ, ᱱᱚᱣᱟ ᱜᱮ ᱦᱚᱲ ᱠᱚ ᱵᱟᱲᱟᱭ ᱠᱟᱛᱮ ᱠᱚ ᱦᱮᱡ ᱮᱱᱟ᱾ ᱟᱨ ᱚᱱᱟ ᱡᱟᱨᱯᱟ ᱡᱟᱦᱮᱨ ᱨᱮ ᱡᱟᱦᱟᱸ ᱜᱮᱠᱚ ᱡᱟᱣᱨᱟᱜ ᱠᱟᱱ, ᱥᱚᱝᱠᱷᱭᱟ ᱠᱚ ᱰᱷᱮᱨᱮᱫ ᱦᱚᱲ ᱠᱚ, ᱠᱩᱞᱤ ᱠᱚᱢ, ᱟᱢᱮ ᱡᱟᱬᱤ ᱱᱟᱭ᱾ ᱡᱟᱦᱟᱱᱟᱜ ᱜᱮ ᱠᱩᱞᱤ ᱠᱚᱢ, ᱵᱟᱦᱟ ᱤᱫᱤ ᱠᱟᱛᱮ, ᱮᱱᱮᱡ ᱥᱮᱨᱮᱧ ᱤᱫᱤ ᱠᱟᱛᱮ, ᱡᱟᱦᱟᱱᱟᱜ ᱜᱮ, ᱟᱢᱮ ᱡᱟᱬᱤ ᱱᱟᱭ ᱢᱮᱱᱫᱚ ᱨᱚᱲ ᱦᱚᱸᱠᱚ ᱦᱤᱲᱤᱧ ᱪᱟᱵᱟ ᱟᱠᱟᱫ, ᱱᱚᱝᱠᱟ ᱚᱵᱚᱥᱛᱷᱟ ᱛᱟᱠᱚ᱾ ᱟᱨ ᱢᱤᱫ ᱫᱷᱟᱣ ᱫᱚ ᱵᱟᱝ, ᱱᱚᱣᱟ ᱡᱚ ᱵᱟᱦᱟ ᱵᱚᱸᱜᱟᱭᱮᱱᱟ ᱠᱚ, ᱡᱟᱦᱟᱸ ᱵᱟᱦᱟ ᱵᱚᱸᱜᱟ, ᱱᱚᱣᱟ ᱵᱟᱦᱟ ᱵᱚᱸᱜᱟ ᱨᱮᱠᱚ ᱚᱵᱚᱦᱮᱲᱟ ᱚᱯᱚᱢᱟᱱ ᱠᱮᱫᱮᱭᱟ, ᱱᱚᱣᱟ ᱫᱚ ᱵᱟᱝ ᱜᱮ᱾ ᱢᱟᱲᱟᱝ ᱛᱮᱦᱚᱸ ᱢᱤᱫ ᱫᱷᱟᱣ ᱜᱩᱨᱩ ᱜᱚᱢᱠᱮᱭᱟᱜ ᱥᱴᱟᱪᱩ ᱵᱚᱫᱚᱞ ᱧᱩᱛᱩᱢ ᱛᱮ ᱡᱟᱦᱟᱸ ᱢᱟᱨᱮ ᱥᱴᱟᱪᱩ ᱛᱟᱦᱮᱸ ᱠᱟᱱᱟ, ᱪᱟᱯᱟᱫ ᱜᱤᱰᱤ ᱞᱮᱠᱟ ᱠᱚ ᱜᱤᱰᱤ ᱞᱮᱭᱟ, ᱪᱟᱯᱟᱫ ᱜᱤᱰᱤ ᱞᱮᱠᱟ, ᱪᱟᱯᱟᱫ ᱜᱤᱰᱤᱭᱟᱜ ᱞᱮᱠᱟ ᱠᱚ ᱫᱚᱦᱚ ᱞᱮᱭᱟ, ᱡᱟᱦᱟᱸ ᱱᱤᱭᱩᱡᱽ ᱠᱚᱯᱮ ᱧᱮᱞ ᱞᱮᱫ ᱜᱮᱭᱟ᱾ ᱢᱮᱱᱫᱚ ᱞᱟᱡᱟᱣ ᱦᱚᱸ ᱵᱟᱝ ᱠᱚ ᱵᱩᱡᱷᱟᱹᱣᱮᱜᱼᱟ, ᱥᱚᱨᱚᱢ ᱦᱚᱸ ᱵᱟᱝ ᱠᱚ ᱵᱩᱡᱷᱟᱹᱣᱮᱜᱼᱟ, ᱩᱱ ᱚᱠᱛᱚ ᱨᱮ ᱩᱱᱟᱹᱝ ᱵᱷᱟᱭᱨᱟᱞ ᱞᱮᱱᱟ᱾ ᱢᱟᱱᱮ ᱟᱠᱚᱣᱟᱜ ᱵᱚᱦᱚᱜ ᱨᱮ ᱜᱩᱨᱩ ᱜᱚᱢᱠᱮ ᱯᱨᱚᱛᱤ ᱚᱠᱟ ᱞᱮᱠᱟᱱ ᱩᱭᱦᱟᱹᱨ ᱵᱤᱪᱟᱹᱨ ᱢᱮᱱᱟᱜᱼᱟ, ᱯᱮ ᱵᱟᱲᱟᱭ ᱫᱟᱲᱮᱭᱟᱜ ᱠᱟᱱᱟ᱾ ᱟᱨ ᱱᱩᱠᱩ ᱜᱮ ᱟᱵᱚᱣᱟᱜ ᱥᱚᱢᱟᱡᱽ ᱠᱷᱚᱱ ᱨᱤᱡᱟᱨᱵᱷᱮᱥᱚᱱ ᱧᱟᱢ ᱠᱟᱛᱮ ᱠᱚ ᱪᱟᱹᱠᱨᱤ ᱠᱟᱱᱟ᱾ ᱟᱨ ᱱᱩᱠᱩ ᱟᱵᱚ ᱟᱹᱰᱤ ᱥᱚᱱᱢᱟᱱ ᱵᱚ ᱮᱢᱟ ᱠᱚ ᱠᱟᱱᱟ᱾ ᱟᱨ ᱱᱚᱰᱮ ᱵᱟᱲᱟᱭ ᱠᱟᱜ ᱯᱮ ᱫᱚ, ᱛᱤᱱᱟᱹᱜ ᱜᱟᱱ ᱪᱟᱹᱠᱨᱤ ᱦᱚᱲ ᱢᱮᱱᱟᱜ ᱠᱚᱣᱟ, ᱵᱮᱥ ᱦᱚᱲ ᱩᱱᱠᱩ ᱫᱚ ᱢᱮᱱᱟᱜ ᱟᱠᱟᱫ ᱠᱚᱣᱟ᱾ ᱢᱮᱱᱠᱷᱟᱱ ᱢᱮᱠᱥᱤᱢᱟᱢ ᱡᱟᱦᱟᱸᱭ ᱨᱤᱡᱟᱨᱵᱷᱮᱥᱚᱱ ᱤᱫᱤ ᱠᱟᱛᱮ ᱮ ᱪᱟᱹᱠᱨᱤ ᱟᱠᱟᱫᱼᱟ, ᱪᱮᱫ ᱠᱷᱟᱹᱛᱤᱨ ᱤᱧ ᱨᱤᱡᱟᱨᱵᱷᱮᱥᱚᱱ ᱤᱧ ᱧᱟᱢᱮᱜᱼᱟ, ᱱᱚᱣᱟ ᱦᱚᱸ ᱵᱟᱭ ᱵᱟᱲᱟᱭ ᱟᱠᱟᱫᱼᱟ᱾ ᱠᱚᱝᱠᱞᱚ ᱠᱟᱹᱦᱤᱠᱟᱨ᱾ ᱤᱧ ᱢᱟᱧ ᱢᱮᱱᱟ, ᱡᱟᱦᱟᱸᱭ ᱠᱚ ᱟᱭᱳᱡᱚᱱᱮᱜᱼᱟ, ᱩᱱᱠᱩ ᱢᱟᱱᱮ ᱵᱚᱦᱚᱜ ᱥᱛᱷᱤᱛᱤ ᱛᱟᱠᱚ ᱴᱷᱤᱠ ᱵᱟᱹᱱᱩᱜᱼᱟ, ᱵᱮᱥ ᱫᱷᱟᱨᱟ ᱰᱟᱠᱛᱚᱨ ᱴᱷᱮᱱ ᱫᱮᱠᱷᱟᱣ ᱫᱚᱨᱠᱟᱨ ᱠᱟᱱᱟ᱾ ᱢᱤᱫᱴᱟᱝ ᱚᱸᱰᱮ ᱞᱟᱭᱤᱴ ᱵᱟᱝ ᱠᱚ ᱞᱟᱜᱟᱣ ᱫᱟᱲᱮᱭᱟᱫᱟ, ᱧᱩᱛ ᱨᱮᱠᱚ ᱫᱚᱦᱚ ᱠᱟᱫᱮᱭᱟ᱾ ᱢᱟᱲᱟᱝ ᱫᱷᱟᱣ ᱚᱱᱠᱟ ᱠᱚ ᱪᱟᱯᱟᱫ ᱜᱤᱰᱤ ᱠᱮᱫᱮᱭᱟ ᱥᱴᱟᱪᱩ ᱛᱟᱭ, ᱦᱟᱸᱰᱮ ᱱᱟᱰᱮ ᱠᱚ ᱪᱟᱯᱟᱫ ᱜᱤᱰᱤ ᱵᱟᱲᱟ ᱠᱟᱫᱟ᱾ ᱢᱮᱱᱫᱚ ᱵᱷᱟᱹᱵᱤ ᱯᱮ, ᱚᱠᱚᱭ ᱜᱩᱨᱩ ᱜᱚᱢᱠᱮ ᱚᱥᱚᱱᱢᱟᱱᱮ ᱠᱟᱱᱟ? ᱟᱨ ᱡᱟᱦᱟᱸ ᱛᱤᱱᱨᱮ ᱜᱩᱨᱩ ᱜᱚᱢᱠᱮᱭᱟᱜ ᱫᱚᱨᱠᱟᱨ, ᱟᱞᱮ ᱥᱚᱢᱟᱡᱽ ᱠᱟᱛᱷᱟ ᱫᱚᱨᱠᱟᱨ ᱮᱱᱟ, ᱪᱮ ᱥᱚᱢᱟᱡᱽ ᱠᱟᱛᱷᱟ ᱦᱮᱡ ᱮᱱᱟ, ᱮᱱᱠᱷᱟᱱ ᱜᱩᱨᱩ ᱜᱚᱢᱠᱮᱭᱟᱜ ᱧᱩᱛᱩᱢ ᱤᱱ ᱜᱷᱟᱹᱲᱤᱡ ᱫᱚ ᱟᱹᱰᱤ ᱜᱚᱨᱚᱵᱽ ᱥᱟᱺᱦᱤᱡ ᱠᱚ ᱤᱫᱤᱭᱟ᱾ ᱢᱮᱱᱠᱷᱟᱱ ᱚᱥᱚᱞ ᱨᱮ ᱛᱟᱠᱚ ᱢᱟᱱᱥᱤᱠᱛᱟ ᱫᱚ ᱱᱚᱜᱼᱚᱭ ᱱᱚᱣᱟ ᱠᱟᱱᱟ᱾ ᱚᱱᱟ ᱛᱮᱜᱤᱧ ᱢᱮᱱᱮᱜᱼᱟ, ᱡᱟᱨᱯᱟ ᱡᱟᱦᱮᱨ ᱦᱚᱲᱟᱜ ᱵᱚᱦᱚᱜ ᱨᱮᱫᱚ ᱜᱩᱨᱤᱡ ᱢᱮᱱᱟᱜ ᱟᱠᱟᱫ, ᱦᱟᱛᱟᱝ ᱫᱚ ᱵᱟᱹᱱᱩᱜ ᱟᱠᱟᱫ᱾ ᱟᱨ ᱱᱚᱣᱟ ᱞᱟᱡᱟᱣ ᱦᱚᱸ ᱵᱟᱠᱚ ᱵᱩᱡᱷᱟᱹᱣᱟ, ᱥᱚᱨᱚᱢ ᱦᱚᱸ ᱵᱟᱠᱚ ᱵᱩᱡᱷᱟᱹᱣᱟ᱾ ᱫᱚ ᱟᱞᱮ ᱱᱚᱣᱟ ᱞᱮ ᱜᱟᱹᱞᱛᱤ ᱠᱮᱜᱼᱟ, ᱥᱣᱤᱠᱟᱨᱟᱞᱮ, ᱱᱚᱣᱟ ᱫᱚ ᱵᱟᱹᱱᱩᱜ ᱛᱟᱠᱚᱣᱟ᱾ ᱵᱤᱞᱠᱩᱞ ᱵᱟᱠᱚ ᱥᱣᱤᱠᱟᱨᱟ, ᱛᱤᱥ ᱨᱮᱦᱚᱸ ᱵᱟᱠᱚ ᱥᱣᱤᱠᱟᱨᱟ᱾ ᱦᱟᱹᱱᱤ ᱵᱷᱩᱞ ᱠᱮᱜᱼᱟ, ᱱᱟᱹᱭᱮ ᱵᱷᱩᱞ ᱠᱮᱜᱼᱟ, ᱚᱱᱠᱟ ᱠᱚ ᱫᱚᱯᱚᱥᱟ᱾ ᱚᱸᱰᱮ ᱛᱤᱱᱟᱹᱜ ᱜᱟᱱ ᱥᱮᱱ ᱞᱮᱱ ᱦᱚᱲ, ᱩᱱᱠᱩ ᱠᱩᱢᱩᱴ ᱠᱚᱠᱚ ᱨᱤᱠᱩᱭᱮᱥᱴ ᱞᱮᱫ ᱠᱚᱣᱟ, ᱛᱚ ᱢᱤᱫᱴᱟᱝ ᱱᱚᱰᱮ ᱞᱟᱭᱤᱴ ᱞᱟᱜᱟᱣ ᱯᱮ᱾ ᱢᱮᱱᱠᱷᱟᱱ ᱩᱱᱠᱩ ᱠᱚ ᱤᱜᱱᱳᱨ ᱠᱮᱜᱼᱟ, ᱢᱟᱱᱮ ᱤᱜᱱᱳᱨ ᱠᱮᱜᱼᱟ ᱠᱚ, ᱵᱟᱝ ᱟᱛᱟᱫ ᱠᱚᱣᱟ, ᱵᱟᱠᱚ ᱟᱸᱡᱚᱢ ᱞᱮᱜᱼᱟ᱾ ᱚᱠᱟ ᱞᱮᱠᱟ ᱨᱮᱱ ᱟᱵᱚᱨᱮᱱ ᱪᱟᱹᱠᱨᱤ ᱦᱚᱲ ᱠᱟᱱᱟ ᱠᱚ ᱵᱷᱟᱹᱵᱤ ᱯᱮ᱾ ᱢᱮᱠᱥᱤᱢᱟᱢ ᱦᱚᱲ ᱠᱚ ᱱᱚᱝᱠᱟᱱᱟ᱾ ᱛᱤᱱᱟᱹᱜ ᱜᱟᱱ ᱵᱮᱥ ᱦᱚᱲ ᱢᱮᱱᱟᱜ ᱟᱠᱟᱫ ᱠᱚᱜᱮᱭᱟ, ᱡᱟᱦᱟᱸᱭ ᱫᱚ ᱯᱩᱨᱟᱹ ᱥᱚᱢᱟᱡᱽ ᱞᱟᱹᱜᱤᱫ ᱚᱠᱛᱚ ᱠᱚ ᱮᱢᱮᱜᱼᱟ, ᱪᱟᱹᱠᱨᱤ ᱛᱩᱞᱩᱡ ᱦᱚᱸᱠᱚ ᱠᱟᱹᱢᱤ ᱠᱟᱱ ᱜᱮᱭᱟ᱾ ᱱᱩᱠᱩ ᱫᱮᱠᱷᱟᱣ ᱵᱟᱲᱟ ᱫᱚ ᱵᱟᱠᱚ ᱠᱟᱹᱢᱤ ᱠᱟᱱᱟ᱾ ᱢᱟᱨᱟᱝ ᱢᱟᱨᱟᱝ ᱥᱴᱟᱪᱩ ᱦᱚᱸᱠᱚ ᱵᱮᱱᱟᱣ ᱦᱚᱪᱚᱭᱮᱫ ᱠᱚᱜᱮᱭᱟ᱾ ᱢᱮᱱᱠᱷᱟᱱ ᱱᱚᱜᱼᱚ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱡᱟᱦᱟᱸ ᱥᱚᱢᱟᱡᱽ ᱤᱫᱤ ᱠᱟᱛᱮ ᱨᱤᱡᱟᱨᱵᱷᱮᱥᱚᱱ ᱧᱟᱢ ᱠᱟᱛᱮ ᱛᱮᱦᱮᱧ ᱮ ᱪᱟᱹᱠᱨᱤ ᱠᱟᱱᱟ, ᱚᱱᱟ ᱥᱚᱢᱟᱡᱽ ᱨᱤᱱ ᱟᱭᱰᱚᱞ ᱢᱤᱫᱴᱟᱝ ᱡᱟᱦᱟᱸᱭ ᱫᱚᱨᱥᱚᱱᱮ ᱮᱢ ᱩᱫᱩᱜᱮᱜᱼᱟ, ᱩᱱᱤ ᱢᱤᱫᱴᱟᱝ ᱠᱚ ᱚᱥᱚᱱᱢᱟᱱ ᱚᱵᱚᱦᱮᱲᱟᱭ ᱠᱟᱱᱟ᱾ ᱞᱟᱡᱟᱣ ᱵᱟᱠᱚ ᱵᱩᱡᱷᱟᱹᱣᱟ ᱟᱨ ᱵᱷᱩᱞ ᱦᱚᱸ ᱵᱟᱠᱚ ᱥᱣᱤᱠᱟᱨᱟ᱾ ᱱᱚᱣᱟ ᱡᱟᱦᱟᱸ ᱞᱟᱭᱤᱴ ᱵᱟᱝ ᱞᱟᱜᱟᱣ ᱠᱟᱛᱮ ᱜᱩᱨᱩ ᱜᱚᱢᱠᱮ ᱥᱟᱞᱟᱜ ᱚᱯᱚᱢᱟᱱ ᱚᱵᱚᱦᱮᱲᱟ ᱦᱩᱭ ᱟᱠᱟᱱ ᱞᱮᱠᱟ ᱯᱮ ᱵᱩᱡᱷᱟᱹᱣᱮᱫ ᱠᱷᱟᱱ, ᱠᱚᱢᱮᱱᱴ ᱠᱟᱛᱮ ᱡᱟᱹᱨᱩᱲ ᱟᱯᱮᱭᱟᱜ ᱨᱟᱭ ᱮᱢᱚᱜ ᱯᱮ᱾